ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱱᱟᱣᱟ ᱫᱤᱱ ᱨᱮ, ᱮᱭ, ᱟᱢ ᱚᱠᱟ ᱛᱮ ᱦᱤᱡᱩᱜ? ᱪᱚᱞᱚ, ᱦᱚᱴᱚ᱾ ᱤᱧ ᱢᱤᱫᱴᱤᱡ ᱥᱟᱹᱜᱩᱱ ᱮᱛᱚᱦᱚᱵ ᱤᱧ᱾ ᱥᱮᱛᱟᱜ᱾ ᱛᱚ, ᱧᱮᱞ ᱠᱟᱱᱟ ᱯᱮ ᱛᱚ, ᱯᱩᱨᱟᱹ ᱮᱠᱥᱟᱭᱤᱴᱢᱮᱱᱴ ᱨᱮ ᱛᱤᱱᱟᱹᱜ ᱢᱮᱱᱟᱭᱟ, ᱢᱟᱱᱮ, ᱫᱟᱬᱟᱱ ᱠᱟᱛᱷᱟ ᱞᱟᱹᱭ ᱞᱮᱠᱷᱟᱱ ᱯᱩᱨᱟᱹ, ᱢᱟᱱᱮ, ᱟᱡᱟᱜ ᱮᱱᱟᱨᱡᱤ ᱜᱮ ᱯᱩᱨᱟᱹ ᱚᱯᱷ ᱩᱛᱟᱹᱨᱚᱜ ᱜᱮᱭᱟ᱾ ᱟᱨ ᱱᱟ, ᱮᱱᱟᱨᱡᱤ ᱚᱱ ᱩᱛᱟᱹᱨᱚᱜ ᱜᱮᱭᱟ᱾ ᱚᱯᱷ, ᱚᱯᱷ᱾ ᱳ, ᱚᱯᱷ, ᱚᱯᱷ᱾ ᱤᱝᱞᱤᱥ ᱢᱟ ᱪᱮᱫ ᱦᱚᱸ ᱵᱟᱭ ᱵᱟᱲᱟᱭᱟ᱾ ᱟᱨ ᱤᱝᱞᱤᱥ ᱚᱱᱟᱨᱥ ᱛᱟᱞᱮᱭᱟᱭ᱾ ᱟᱪᱪᱷᱟ, ᱚᱱᱟ ᱠᱚᱫᱚ ᱱᱤᱛᱚᱜ ᱫᱚ ᱱᱩᱭ ᱫᱚ ᱵᱟᱵᱚᱱ ᱨᱳᱥᱴ ᱮᱭᱟ᱾ ᱢᱟ ᱛᱚᱵᱮ, ᱢᱟᱱᱮ ᱵᱟᱲᱟᱭ ᱫᱟᱲᱮᱭᱟᱜ ᱠᱟᱱᱟ ᱯᱮ, ᱟᱹᱞᱤᱧᱟᱜ ᱜᱮᱴᱚᱯ ᱫᱟᱲᱮᱭᱟᱜ ᱠᱟᱱᱟ, ᱚᱠᱟ ᱥᱮᱫ ᱥᱮᱱᱚᱜ ᱠᱟᱱᱟᱞᱤᱧ᱾ ᱦᱳᱭ, ᱮᱠᱪᱩᱭᱮᱞᱤ ᱢᱤᱫᱴᱤᱡ ᱦᱩᱰᱤᱧ ᱥᱟ ᱢᱤᱫᱴᱤᱡ ᱴᱩᱨ ᱱᱚᱰᱮ ᱜᱮ, ᱮᱠᱪᱩᱭᱮᱞᱤ ᱱᱚᱰᱮ ᱵᱟᱨᱤᱯᱚᱫᱟ ᱨᱮᱜᱮ ᱢᱤᱫᱴᱤᱡ ᱡᱟᱭᱜᱟ ᱢᱮᱱᱟᱜᱼᱟ᱾ ᱡᱟᱭᱜᱟ ᱧᱩᱛᱩᱢ ᱫᱚ ᱢᱟᱲᱟᱝ ᱠᱷᱚᱱ ᱜᱮ ᱧᱮᱞ ᱟᱠᱟᱫ ᱯᱮ, ᱛᱚ ᱪᱚᱞᱚ, ᱚᱠᱚᱭ ᱠᱚᱯᱮ ᱵᱟᱯᱮ ᱧᱮᱞ ᱟᱠᱟᱫ, ᱥᱟᱶ ᱛᱮᱜᱮ ᱛᱟᱦᱮᱱ ᱯᱮ, ᱪᱮᱫᱟᱜ ᱥᱮ ᱚᱱᱟ ᱫᱚ ᱥᱟᱥᱯᱮᱱᱥ ᱨᱮᱜᱮ ᱛᱟᱦᱮᱸ ᱪᱚᱝ᱾ ᱟᱹᱞᱤᱧ ᱦᱚᱸ ᱮᱠᱥᱟᱭᱤᱴᱢᱮᱱᱴ ᱨᱮ ᱪᱟᱞᱟᱜ ᱠᱟᱱᱟᱞᱤᱧ, ᱟᱨ ᱦᱟᱱᱛᱮ ᱠᱷᱚᱱ ᱢᱤᱫᱴᱤᱡ ᱵᱟᱨᱭᱟ ᱜᱟᱛᱮ ᱦᱤᱡᱩᱜ ᱠᱟᱱᱟ ᱠᱤᱱ, ᱜᱟᱛᱮ ᱟᱡ ᱵᱟᱹᱦᱩ᱾ ᱛᱚ ᱢᱟᱲᱟᱝ ᱫᱷᱟᱣ ᱦᱚᱸ ᱚᱱᱠᱟ ᱜᱮ ᱥᱟᱶᱛᱮ ᱪᱟᱞᱟᱣ ᱞᱮᱱᱟᱞᱮ, ᱟᱞᱮ ᱯᱩᱱ ᱦᱚᱲ ᱜᱮ᱾ ᱟᱨ ᱱᱤᱭᱟᱹ ᱡᱚᱠᱷᱟ ᱠᱚ ᱟᱞᱮ ᱯᱩᱱ ᱦᱚᱲ ᱜᱮ ᱪᱟᱞᱟᱜ ᱠᱟᱱᱟᱞᱮ, ᱛᱟᱠᱤ ᱡᱟᱹᱥᱛᱤ ᱰᱤᱥᱴᱟᱨᱵᱮᱱᱥ ᱵᱟᱝ ᱦᱩᱭᱩᱜ ᱢᱟ᱾ ᱟᱨ ᱮᱠᱪᱩᱭᱮᱞᱤ ᱟᱞᱮ ᱱᱚᱝᱠᱟ ᱰᱮᱴ ᱨᱮᱜᱮ ᱪᱟᱞᱟᱜ ᱜᱮᱭᱟᱞᱮ, ᱛᱟᱠᱤ ᱢᱟᱱᱮ ᱪᱷᱩᱴᱤ ᱯᱷᱩᱴᱤ ᱚᱠᱚᱭᱟᱜ ᱵᱟᱝ ᱦᱩᱭᱩᱜ ᱜᱮᱭᱟ, ᱛᱚ ᱚᱠᱚᱭ ᱦᱚᱸ ᱵᱟᱞᱮ ᱢᱮᱛᱟ ᱫᱟ ᱠᱚᱣᱟᱞᱮ᱾ ᱛᱚ ᱟᱞᱮ ᱯᱩᱱ ᱦᱚᱲ ᱜᱮ ᱥᱩᱵᱤᱫᱷᱟᱜ ᱜᱮᱭᱟᱞᱮ, ᱛᱚ ᱪᱟᱞᱟᱜ ᱠᱟᱱᱟᱞᱮ᱾ ᱟᱨ ᱯᱩᱨᱟᱹ ᱱᱤᱛᱚᱜ ᱫᱚ ᱥᱮᱛᱟᱜ 6ᱴᱟ ᱟᱹᱣᱨᱤ 6ᱴᱟ ᱵᱟᱡᱟᱜ ᱠᱟᱱᱟ, ᱢᱟᱱᱮ 6ᱴᱟ, ᱦᱳᱭ, 6ᱴᱟ ᱟᱹᱣᱨᱤ ᱵᱟᱡᱟᱜᱼᱟ᱾ ᱞᱚᱜᱚᱱ ᱞᱚᱜᱚᱱ ᱜᱮ ᱪᱟᱞᱟᱜᱼᱟ, ᱛᱟᱠᱤ ᱠᱟᱹᱴᱤᱡ ᱪᱩᱞᱩᱝ ᱚᱸᱰᱮ ᱱᱟᱡᱟᱨᱟ ᱠᱟᱹᱴᱤᱡ ᱪᱩᱞᱩᱝ ᱟᱞᱜᱟ ᱜᱮ ᱮᱠᱥᱯᱤᱨᱤᱭᱮᱱᱥ ᱦᱩᱭᱩᱜ ᱞᱟᱹᱜᱤᱫ᱾ ᱟᱨ ᱩᱱᱤ ᱮᱠᱥᱟᱭᱤᱴᱢᱮᱱᱴ ᱨᱮ ᱢᱮᱱᱟᱭᱟ, ᱩᱱᱤ ᱛᱟᱨ ᱵᱮᱜᱽ ᱠᱚ ᱱᱟᱹᱭ ᱜᱟᱵᱩᱞ ᱦᱩᱭ ᱟᱠᱟᱭ, ᱟᱫᱚ ᱵᱟᱭ ᱵᱤᱞᱚᱢ ᱞᱟᱹᱜᱤᱫ᱾ ᱟᱫᱚ ᱤᱧ ᱦᱚᱸ ᱟᱫᱚ ᱵᱟᱝ ᱵᱤᱞᱚᱢᱤᱧ, ᱪᱚᱞᱚ ᱞᱚᱜᱚᱱ ᱞᱚᱜᱚᱱ ᱜᱮ᱾ ᱟᱨ ᱱᱤᱛᱚᱜ ᱫᱚ ᱱᱟᱦᱟᱜ ᱥᱤᱫᱷᱟᱹ ᱵᱟᱨᱤᱯᱚᱫᱟ ᱚᱰᱚᱠᱚᱜ ᱠᱟᱱᱟᱞᱮ, ᱵᱟᱨᱤᱯᱚᱫᱟ ᱠᱷᱚᱱ ᱚᱸᱰᱮ ᱫᱮᱠᱷᱟᱜ ᱟᱞᱮ ᱡᱚᱛᱚ ᱦᱚᱲ ᱛᱮ, ᱛᱟᱯᱚᱨᱮ ᱡᱟᱭᱠᱤ ᱡᱟ ᱯᱞᱟᱱ ᱦᱩᱭᱩᱜᱼᱟ ᱚᱱᱛᱮ ᱨᱮ᱾ ᱛᱚ ᱪᱚᱞᱚ᱾ ᱩᱰᱩᱠ ᱢᱟ ᱦᱩᱭ ᱞᱮᱱ ᱛᱟᱦᱮᱱᱟᱞᱤᱧ ᱮᱱᱟᱝ ᱨᱮ, ᱛᱚ ᱱᱩᱭ ᱪᱟᱹᱞᱩ ᱪᱟᱹᱞᱩ ᱛᱮ ᱱᱤᱛᱚᱜ ᱞᱟᱸᱜᱟ ᱪᱟᱵᱟ ᱟᱠᱟᱱᱟᱭ, ᱚᱱᱟ ᱠᱷᱟᱹᱛᱤᱨ ᱛᱮ ᱢᱮᱛᱟ ᱠᱮᱫᱮᱭᱟ ᱤᱧ ᱪᱟᱹᱞᱩ ᱞᱟᱹᱜᱤᱫ, ᱛᱚ ᱱᱤᱛᱚᱜ ᱤᱧ ᱪᱟᱹᱞᱩᱭᱟᱹᱧ ᱱᱟᱦᱟᱜ᱾ ᱱᱤᱱᱟᱹᱜ ᱢᱚᱫᱽᱫᱷᱮ ᱨᱮᱜᱮ ᱞᱟᱸᱜᱟᱭᱮᱱᱟᱢ? ᱧᱩᱛᱩᱢ ᱛᱤᱱᱟᱹᱜ ᱪᱚᱨᱚᱠ, ᱢᱟᱱᱮ ᱱᱩᱭ ᱢᱟ ᱨᱳᱥᱴᱤᱝ ᱪᱮᱱᱮᱞ ᱠᱷᱩᱞᱟᱹᱣ ᱠᱟᱛᱷᱟ, ᱵᱞᱚᱜᱤᱝ ᱪᱮᱱᱮᱞ ᱞᱮ ᱪᱮᱫ ᱪᱤᱠᱟᱹᱭᱟ? ᱛᱚ ᱱᱤᱛᱚᱜ ᱤᱧ ᱪᱟᱹᱞᱩᱭᱟᱹᱧ ᱱᱟᱦᱟᱜ, ᱟᱨ ᱯᱟᱹᱪᱷᱞᱟᱹ ᱥᱟᱭᱤᱰ ᱧᱮᱞ ᱫᱟᱲᱮᱭᱟᱜ ᱠᱟᱱᱟ ᱯᱮ, ᱱᱚᱣᱟ ᱢᱟ ᱵᱤᱨ ᱜᱮᱭᱟ, ᱯᱟᱹᱪᱷᱞᱟᱹ ᱨᱮ ᱵᱤᱨ ᱢᱮᱱᱟᱜᱼᱟ᱾ ᱟᱨ ᱱᱚᱣᱟ ᱫᱚ ᱦᱟᱹᱛᱤ ᱡᱳᱱ ᱮᱨᱤᱭᱟ ᱠᱟᱱᱟ, ᱞᱚᱜᱚᱱ ᱞᱚᱜᱚᱱ ᱯᱟᱨᱚᱢ ᱦᱩᱭᱩᱜᱼᱟ᱾ ᱤᱱᱟᱹᱜ ᱜᱮ ᱫᱟᱜ ᱧᱩᱭ ᱢᱮ, ᱱᱤᱛᱚᱜ ᱜᱮ ᱡᱩᱫᱤ ᱦᱤᱡᱩᱜᱼᱟ, ᱫᱟᱜ ᱧᱩ ᱠᱚ ᱚᱴᱟᱝᱚᱜ ᱛᱟᱢᱟ, ᱫᱟᱜ ᱩᱰᱩᱠᱚᱜᱼᱟ᱾ ᱫᱮᱫᱤᱧ ᱠᱟᱹᱴᱤᱡ ᱧᱩ ᱠᱟᱜ ᱞᱮᱜᱤᱧ ᱵᱟᱵᱟ, ᱟᱬᱜᱚ ᱠᱟᱹᱱᱟᱹᱧ ᱡᱚᱠᱷᱚᱱ᱾ ᱩᱱᱤ ᱫᱚ ᱤᱨᱤᱞ ᱠᱚᱲᱟ ᱠᱟᱱ ᱛᱤᱧᱟᱭ᱾ ᱤᱧ ᱦᱚᱸ ᱵᱟᱝ ᱞᱟᱹᱭ ᱫᱟᱲᱮᱭᱟᱹᱧ ᱥᱮ, ᱛᱟᱭ ᱵᱟᱝ ᱞᱟᱹᱭ ᱫᱟᱹᱧ, ᱵᱟᱝᱠᱷᱟᱱ ᱩᱱᱤ ᱚᱠᱚᱭ ᱠᱟᱱᱟᱭ ᱟᱢ ᱦᱚᱸ ᱵᱟᱰᱟᱭ᱾ ᱱᱤᱛᱚᱜ ᱫᱚ ᱱᱩᱭ ᱪᱟᱹᱞᱩ ᱦᱚᱪᱚᱭᱤᱧ, ᱛᱟᱠᱤ ᱠᱟᱹᱴᱤᱡ ᱪᱩᱞᱩᱝ ᱤᱧᱟᱹᱜ ᱠᱤᱪᱷᱩ ᱠᱚᱨᱟᱢᱚᱛᱤ ᱠᱟᱹᱢᱤ ᱠᱚ ᱢᱮᱱᱟᱜ ᱛᱤᱧᱟᱹ ᱛᱚ, ᱚᱱᱟ ᱠᱷᱟᱹᱛᱤᱨ ᱛᱮᱜᱮ᱾ ᱦᱳᱭ᱾ ᱵᱟᱭ ᱫᱟᱲᱮᱭᱟᱜ ᱠᱟᱱ ᱛᱟᱵᱚᱱᱟᱭ᱾ ᱪᱚᱞᱚ᱾ ᱵᱟᱥ, ᱰᱨᱟᱭᱵᱷᱟᱨ ᱛᱟᱹᱞᱤᱧ ᱫᱚ ᱞᱟᱸᱜᱟᱭᱮᱱᱟᱭ᱾ ᱯᱩᱨᱟᱹ ᱛᱤ ᱟᱲᱟᱜ ᱪᱟᱵᱟ ᱠᱟᱱᱟ, ᱧᱮᱞ ᱢᱮ᱾ ᱢᱟᱱᱮ ᱤᱧ 2 ᱜᱷᱚᱱᱴᱟ ᱪᱟᱹᱞᱩᱭ ᱜᱤᱧ, ᱪᱮᱫ ᱦᱚᱸ ᱵᱟᱝ ᱵᱩᱡᱷᱟᱹᱣ ᱜᱤᱧ᱾ ᱟᱨ 15 ᱢᱤᱱᱤᱴ ᱥᱮ 10 ᱢᱤᱱᱤᱴ ᱪᱟᱹᱞᱩ ᱟᱠᱟᱫ᱾ ᱥᱟᱞᱵᱚᱱᱤ ᱫᱷᱟᱹᱵᱤᱡ ᱟᱹᱜᱩ ᱠᱮᱫ ᱢᱮᱭᱟ, ᱟᱵᱟᱨ ᱞᱟᱹᱭᱮᱫ ᱟᱢ 15 ᱢᱤᱱᱤᱴ᱾ ᱚᱱᱟ ᱠᱷᱚᱱ ᱵᱮᱴᱟᱨ ᱤᱧ ᱜᱮ ᱪᱟᱹᱞᱩ ᱠᱤᱧ᱾ ᱥᱴᱮᱱᱰ ᱵᱟᱹᱴᱤ᱾ ᱱᱮ᱾ ᱟᱨ ᱦᱳᱭ, ᱟᱨ ᱢᱤᱫᱴᱟᱝ ᱪᱮᱫ, ᱟᱹᱰᱤ ᱮᱠᱥᱟᱭᱤᱴᱢᱮᱱᱴ ᱨᱮ ᱢᱟ ᱥᱮᱱᱚᱜ ᱠᱟᱱ ᱛᱟᱦᱮᱱᱟᱞᱤᱧ, ᱟᱨ ᱱᱤᱛᱚᱜ ᱫᱚ ᱡᱷᱤᱯᱤᱨ ᱡᱷᱤᱯᱤᱨ ᱫᱟᱜ ᱮᱛᱚᱦᱚᱵ ᱟᱠᱟᱫ᱾ ᱱᱤᱛᱚᱜ ᱵᱟᱝ ᱵᱟᱰᱟᱭᱟᱞᱤᱧ ᱡᱮ ᱛᱤᱱᱟᱹᱜ ᱡᱳᱨ ᱛᱮ ᱦᱤᱡᱩᱜ ᱠᱟᱱᱟ ᱫᱟᱜ ᱫᱚ, ᱵᱟᱝᱠᱷᱟᱱ ᱡᱷᱚᱛᱚ ᱯᱞᱟᱱ ᱵᱷᱚᱱᱰᱩᱞ ᱱᱟ᱾ ᱵᱷᱟᱱᱰᱩᱞ ᱫᱚ ᱵᱟᱝᱟ᱾ जो होगा देखा जाएगा। ᱚᱞᱨᱮᱰᱤ ᱵᱟᱨᱤᱯᱟᱫᱟ ᱥᱮᱴᱮᱨ ᱦᱩᱭ ᱟᱠᱟᱱᱟᱞᱤᱧ᱾ ᱟᱨ ᱵᱟᱨᱤᱯᱟᱫᱟ ᱨᱮ ᱱᱚᱜᱼᱚ ᱱᱚᱰᱮ ᱡᱮ ᱯᱷᱟᱥᱴ ᱜᱚᱞᱤ ᱚᱠᱟ ᱦᱤᱡᱩᱜ ᱜᱮᱭᱟ, ᱚᱸᱰᱮ ᱜᱮ ᱦᱮᱡ ᱠᱟᱛᱮ ᱥᱮᱴᱮᱨ ᱠᱟᱱᱟᱞᱤᱧ᱾ ᱵᱷᱟᱹᱵᱤ ᱠᱮᱜᱼᱟ ᱞᱤᱧ ᱨᱮᱸᱜᱮᱡ ᱠᱮᱫ ᱞᱤᱧᱟ, ᱩᱱᱤ ᱜᱟᱛᱮ ᱫᱚ ᱵᱟᱹᱞᱤᱧ ᱛᱟᱺᱜᱤᱭᱟᱞᱤᱧ, ᱟᱜᱮ ᱟᱹᱞᱤᱧ ᱡᱚᱢ ᱞᱮᱜᱮ ᱞᱤᱧ᱾ ᱦᱳᱭ, ᱛᱚ ᱯᱮᱭᱟ ᱥᱤᱸᱜᱟᱲᱟ ᱟᱨ ᱯᱮᱭᱟ ᱵᱚᱲᱟ ᱦᱟᱛᱟᱣ ᱟᱠᱟᱫ ᱞᱤᱧ, ᱚᱱᱟ ᱜᱮ ᱱᱤᱛᱚᱜ ᱡᱚᱢ ᱞᱮᱜᱮ ᱞᱤᱧ᱾ ᱰᱟᱭᱮᱴ ᱠᱚ ᱢᱟᱨᱚ ᱜᱚᱞᱤ᱾ ᱴᱷᱤᱠ ᱜᱮᱭᱟ᱾ ᱮᱠᱫᱚᱢ ᱯᱟᱴᱟᱯᱟᱴᱤ᱾ ᱛᱚ ᱯᱷᱟᱭᱱᱟᱞᱤ ᱦᱮᱡ ᱥᱮᱴᱮᱨ ᱮᱱᱟᱞᱤᱧ᱾ ᱴᱟᱱ ᱴᱟᱱᱟ᱾ ᱠᱟᱹᱴᱤᱡ ᱠᱚᱢ ᱜᱮ ᱧᱮᱞᱚᱜ ᱵᱟᱝ? ᱵᱟᱝ, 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 ᱱᱚᱣᱟ ᱜᱮ ᱡᱷᱚᱛᱚ ᱠᱷᱚᱱ ᱵᱮᱥᱴ ᱱᱟᱡᱟᱨᱟ ᱜᱮᱭᱟ᱾ ᱚ ᱦᱚ ᱦᱚ᱾ ᱵᱩᱡᱷᱟᱹᱣ ᱠᱮᱜᱼᱟᱢ ᱥᱮ ᱵᱟᱝᱟ? ᱡᱷᱚᱛᱚ ᱠᱷᱚᱱ ᱵᱮᱥᱴ ᱱᱟᱡᱟᱨᱟ ᱱᱚᱣᱟ ᱛᱟᱦᱮᱱ ᱜᱮᱭᱟ᱾ ᱢᱟᱱᱮ ᱟᱨ ᱥᱤᱲᱤᱴᱟ ᱧᱮᱞᱚᱜ ᱜᱮᱭᱟ᱾ ᱦᱮᱸ, ᱢᱟᱱᱮ ᱪᱟᱞᱟᱣᱮᱱ ᱥᱮᱨᱢᱟ ᱚᱠᱟ ᱡᱟᱭᱜᱟ ᱦᱮᱡ ᱞᱮᱱ, ᱚᱱᱟ ᱫᱚ ᱵᱚᱛᱚᱨ ᱛᱟᱦᱮᱸ ᱞᱮᱱᱟ, ᱟᱹᱞᱤᱧ ᱦᱚᱸ ᱵᱚᱛᱚᱨᱚᱜ ᱠᱟᱱ ᱛᱟᱦᱮᱱᱟᱞᱮ, ᱠᱤᱱᱛᱩ ᱢᱟᱱᱮ ᱯᱩᱨᱟᱹ ᱫᱟᱜ ᱠᱚ ᱚᱰᱚᱠᱚᱜ ᱠᱟᱱ ᱛᱟᱦᱮᱱᱟ, ᱯᱩᱨᱟᱹ ᱡᱳᱨᱫᱟᱨ, ᱯᱩᱨᱟᱹ ᱢᱟᱱᱮ ᱚᱱᱟ ᱚᱸᱰᱮ ᱚᱱᱟ ᱫᱷᱤᱨᱤ ᱛᱟᱞᱟ ᱛᱮᱦᱚᱸ ᱪᱟᱞᱟᱜ ᱞᱟᱹᱜᱤᱫ ᱱᱩᱠᱩ ᱢᱟᱱᱟᱭᱮᱫ ᱛᱟᱦᱮᱱᱟᱠᱚ᱾ ᱱᱤᱭᱟᱹ ᱡᱟᱭᱜᱟ ᱫᱚ ᱯᱩᱨᱟᱹ ᱦᱟᱞᱠᱟ ᱜᱮᱭᱟ, ᱟᱹᱰᱤ ᱪᱚᱨᱚᱠ ᱥᱩᱴᱚᱜᱼᱟ᱾ ᱦᱳᱭ, ᱱᱤᱭᱟᱹ ᱵᱟᱨ ᱫᱚ ᱡᱟᱹᱥᱛᱤ ᱵᱟᱹᱱᱩᱜᱼᱟ, ᱮᱠᱫᱚᱢ ᱚᱞᱯᱚ ᱜᱮ ᱢᱮᱱᱟᱜᱼᱟ᱾ ᱟᱨ ᱱᱚᱱᱛᱮ ᱨᱮᱦᱚᱸ ᱠᱟᱹᱴᱤᱡ ᱠᱟᱹᱴᱤᱡ ᱜᱮ ᱧᱮᱞᱚᱜ ᱠᱟᱱᱟ ᱱᱤᱭᱟᱹ ᱵᱟᱨ ᱫᱚ᱾ ᱢᱟᱲᱟᱝ ᱫᱷᱟᱣ ᱯᱷᱞᱳ ᱫᱚ ᱟᱨᱚ ᱡᱟᱹᱥᱛᱤ ᱛᱟᱦᱮᱸ ᱞᱮᱱᱟ, ᱡᱟᱹᱥᱛᱤ ᱢᱟᱱᱮ ᱮᱛᱚ ᱡᱟᱹᱥᱛᱤ ᱛᱟᱦᱮᱸ ᱞᱮᱱᱟ, ᱢᱟᱱᱮ ᱟᱞᱜᱟ ᱞᱮᱵᱮᱞ ᱨᱮᱱᱟᱜ ᱛᱟᱦᱮᱸ ᱞᱮᱱᱟ᱾ ᱛᱚ ᱯᱷᱟᱭᱱᱟᱞᱤ ᱥᱮᱴᱮᱨ ᱦᱩᱭ ᱟᱠᱟᱱᱟᱞᱤᱧ ᱟᱹᱞᱤᱧ ᱵᱟᱨ ᱦᱚᱲ ᱜᱮ, ᱟᱨ ᱜᱟᱛᱮ ᱛᱟᱹᱠᱤᱱ ᱫᱚ ᱟᱹᱣᱨᱤ ᱦᱤᱡᱩᱜ ᱟᱹᱠᱤᱱ᱾ ᱮᱠᱪᱩᱭᱮᱞᱤ ᱱᱤᱛᱚᱜ ᱢᱟ ᱵᱟᱲᱟᱭ ᱧᱟᱢ ᱠᱮᱜᱼᱟ ᱯᱮ ᱱᱚᱣᱟ ᱧᱮᱞ ᱠᱟᱛᱮ, ᱚᱠᱚᱭ ᱠᱚᱯᱮ ᱩᱰᱤᱥᱟ ᱨᱮ ᱛᱟᱦᱮᱱ ᱜᱮᱭᱟ ᱯᱮ, ᱵᱟᱞᱮᱥᱚᱨ, ᱵᱟᱨᱤᱯᱚᱫᱟ ᱨᱮ, ᱛᱚ ᱯᱨᱟᱭ ᱛᱚ ᱵᱟᱲᱟᱭ ᱜᱮᱭᱟ ᱯᱮ ᱱᱚᱣᱟ ᱫᱚ ᱚᱠᱟ ᱰᱮᱢ ᱠᱟᱱᱟ᱾ ᱦᱳᱭ, ᱮᱠᱪᱩᱭᱮᱞᱤ ᱱᱚᱣᱟ ᱫᱚ ᱢᱤᱫᱴᱤᱡ ᱟᱹᱰᱤ ᱪᱚᱨᱚᱠ, ᱵᱟᱨᱤᱯᱚᱫᱟ ᱠᱷᱚᱱ 8 ᱠᱷᱚᱱ 12 ᱠᱤᱞᱳᱢᱤᱴᱟᱨ, ᱯᱩᱨᱟᱹ ᱥᱩᱨ ᱜᱮᱭᱟ᱾ ᱟᱨ ᱞᱩᱞᱩᱝ ᱦᱚᱨ ᱨᱮᱜᱮ, ᱞᱩᱞᱩᱝ ᱠᱷᱚᱱ ᱠᱟᱹᱴᱤᱡ ᱪᱩᱞᱩᱝ ᱯᱮᱴᱮᱨ ᱦᱩᱭᱩᱜᱼᱟ᱾ ᱜᱩᱜᱩᱞ ᱨᱮ ᱥᱟᱨᱪ ᱞᱮᱠᱷᱟᱱ ᱧᱟᱢᱚᱜᱼᱟ᱾ ᱚᱠᱚᱭ ᱠᱚᱯᱮ ᱡᱩᱫᱤ ᱵᱟᱦᱨᱮ ᱠᱷᱚᱱ ᱦᱤᱡᱩᱜ ᱠᱟᱱᱟ ᱯᱮ, ᱢᱟᱱᱮ ᱚᱠᱚᱭ ᱠᱚᱯᱮ ᱡᱩᱫᱤ ᱵᱟᱨᱤᱯᱚᱫᱟ ᱦᱤᱡᱩᱜ ᱠᱟᱱᱟ ᱯᱮ ᱫᱟᱬᱟᱱ ᱞᱟᱹᱜᱤᱫ, ᱟᱹᱰᱤ ᱪᱚᱨᱚᱠ ᱥᱯᱚᱴ, ᱢᱟᱱᱮ ᱧᱮᱞ ᱫᱟᱲᱮᱭᱟᱜ ᱠᱟᱱᱟ ᱯᱮ ᱞᱳᱠᱮᱥᱚᱱ, ᱢᱟᱱᱮ ᱟᱹᱞᱤᱧ ᱯᱩᱨᱟᱹ ᱯᱞᱟᱱ ᱠᱟᱛᱮ ᱜᱮ ᱦᱮᱡ ᱟᱠᱟᱱᱟᱞᱤᱧ᱾ ᱟᱥᱟᱭᱮᱫᱼᱟ ᱞᱤᱧ ᱯᱞᱟᱱ ᱱᱚᱝᱠᱟ ᱜᱮ ᱢᱟᱱᱮ ᱪᱟᱹᱞᱩᱜ ᱢᱟ᱾ ᱟᱹᱞᱤᱧᱟᱜ ᱠᱤᱪᱷᱩ ᱚᱱᱮ ᱨᱮᱰᱤᱜ ᱠᱟᱱ ᱛᱟᱹᱞᱤᱧᱟᱭ, ᱥᱚᱦᱟᱜᱤ ᱫᱚ ᱨᱮᱰᱤ ᱪᱷᱩᱴᱟᱹᱣ ᱟᱠᱟᱱᱟᱭ᱾ ᱮᱠᱪᱩᱭᱮᱞᱤ ᱦᱟᱸᱰᱮ ᱠᱷᱚᱱ ᱨᱮᱰᱤ ᱞᱮᱠᱷᱟᱱ ᱢᱟ ᱯᱩᱨᱟᱹ ᱢᱮᱠᱟᱯ ᱠᱷᱟᱨᱟᱯᱚᱜ ᱛᱟᱭᱟ ᱠᱤ ᱜᱮᱴᱟᱯ ᱠᱷᱟᱨᱟᱯᱚᱜ ᱛᱟᱭᱟ, ᱚᱱᱟ ᱠᱷᱟᱹᱛᱤᱨ ᱛᱮ ᱱᱚᱰᱮ ᱜᱮ ᱢᱮᱠᱟᱯᱚᱜ ᱠᱟᱱᱟᱭ, ᱛᱟᱠᱤ ᱠᱟᱹᱴᱤᱡ ᱪᱩᱞᱩᱝ ᱵᱟᱨᱭᱟ ᱯᱮᱭᱟ ᱥᱩᱴ ᱞᱟᱹᱜᱤᱫ ᱞᱤᱧ᱾ ᱮᱠᱪᱩᱭᱮᱞᱤ ᱟᱹᱰᱤ ᱜᱟᱱ ᱤᱪᱪᱷᱟᱹ ᱢᱮᱱᱟᱜ ᱛᱟᱹᱞᱤᱧᱟ ᱡᱮ ᱱᱚᱰᱮ ᱥᱩᱴ ᱟᱹᱞᱤᱧ, ᱚᱱᱟ ᱠᱷᱟᱹᱛᱤᱨ ᱞᱟᱦᱟ ᱨᱮᱜᱮ ᱦᱮᱡ ᱟᱠᱟᱱᱟᱞᱤᱧ᱾ ᱜᱟᱛᱮ ᱛᱟᱹᱠᱤᱱ ᱦᱚᱸ ᱵᱟᱹᱜᱤ ᱟᱠᱟᱫ ᱠᱤᱱᱟᱞᱤᱧ, ᱩᱱᱠᱤᱱ ᱫᱚ ᱠᱟᱹᱴᱤᱡ ᱪᱩᱞᱩᱝ ᱰᱮᱨᱤ ᱠᱟᱛᱮ ᱜᱮ ᱚᱰᱚᱠ ᱟᱠᱟᱱᱟ ᱠᱤᱱ᱾ ᱛᱚ ᱟᱫᱚ ᱵᱟᱝ ᱵᱤᱞᱚᱢ ᱠᱟᱛᱮ ᱜᱮ ᱱᱤᱛᱚᱜ ᱜᱮ ᱱᱟᱦᱟᱜ ᱥᱮᱴᱮᱨ, ᱢᱟᱱᱮ ᱦᱤᱡᱩᱜ ᱞᱟᱹᱜᱤᱫ ᱠᱚ᱾ ᱟᱨ ᱪᱮᱫ ᱞᱤᱧ, ᱱᱚᱣᱟ ᱰᱮᱢ ᱢᱟᱱᱮ ᱯᱷᱟᱴᱟᱯᱷᱟᱴᱤ, ᱢᱟᱱᱮ ᱫᱟᱬᱟᱱ ᱞᱟᱹᱜᱤᱫ ᱠᱤ ᱞᱳᱠᱮᱥᱚᱱ ᱞᱟᱹᱜᱤᱫ ᱟᱹᱰᱤ ᱪᱚᱨᱚᱠ᱾ ᱪᱚᱞᱚ ᱟᱯᱮ ᱦᱚᱸ ᱠᱟᱹᱴᱤᱡ ᱪᱩᱞᱩᱝ ᱴᱩᱨ ᱦᱚᱪᱚ ᱯᱮᱭᱟᱹᱧ᱾ ᱦᱮᱸ? ᱦᱳᱭ, ᱦᱳᱭ᱾ ᱦᱳᱭ, ᱚᱱᱟᱜᱮ ᱪᱚᱞᱚ ᱠᱟᱹᱴᱤᱡ ᱪᱩᱞᱩᱝ ᱟᱯᱮ ᱦᱚᱸ ᱠᱟᱹᱴᱤᱡ ᱪᱩᱞᱩᱝ ᱫᱮᱠᱷᱟ ᱟᱯᱮᱭᱟᱹᱧ ᱥᱩᱨ᱾ ᱞᱟᱦᱟ ᱥᱮᱨᱢᱟ ᱦᱚᱸ ᱦᱮᱡ ᱞᱮᱱᱟᱞᱤᱧ, ᱱᱤᱭᱟᱹ ᱥᱮᱨᱢᱟ ᱦᱚᱸ ᱦᱮᱡ ᱟᱠᱟᱱᱟᱞᱮ, ᱟᱨ ᱜᱟᱛᱮ ᱛᱟᱹᱞᱤᱧ ᱜᱮ ᱦᱮᱡ ᱞᱮᱱᱟᱞᱮ᱾ ᱛᱚ ᱪᱚᱞᱚ, ᱯᱩᱨᱟᱹ ᱞᱳᱠᱮᱥᱚᱱ ᱯᱩᱨᱟᱹ ᱯᱷᱟᱴᱟᱯᱷᱟᱴᱤ, ᱢᱟᱱᱮ ᱪᱮᱫ ᱞᱟᱹᱭ ᱜᱮᱭᱟ ᱠᱚ ᱚᱱᱟ, ᱢᱟᱱᱮ ᱧᱮᱞ ᱞᱟᱹᱜᱤᱫ, ᱯᱷᱳᱴᱳ ᱥᱩᱴ ᱞᱟᱹᱜᱤᱫ ᱯᱩᱨᱟᱹ ᱟᱹᱰᱤ ᱪᱚᱨᱚᱠ᱾ ᱢᱮᱱᱟᱜᱼᱟ᱾ ᱢᱟᱱᱮ ᱤᱱᱟᱹᱝ ᱪᱚᱨᱚᱠ ᱞᱳᱠᱮᱥᱚᱱ, ᱢᱟᱱᱮ ᱮᱠᱥᱯᱞᱮᱱᱮᱥᱚᱱ ᱫᱚᱨᱠᱟᱨ ᱵᱟᱹᱪᱩᱜ᱾ ᱟᱨ ᱚᱠᱚᱭ ᱠᱚᱯᱮ ᱧᱮᱞᱮᱜᱼᱟ, ᱟᱯᱮ ᱡᱩᱫᱤ ᱫᱟᱬᱟᱱ ᱥᱟᱱᱟᱭᱮᱫ ᱯᱮᱭᱟ, ᱟᱯᱮ ᱟᱨᱟᱢ ᱥᱮ ᱫᱟᱬᱟ ᱫᱟᱲᱮᱭᱟᱜᱼᱟ ᱯᱮ᱾ ᱱᱚᱣᱟ ᱫᱚ ᱴᱚᱯ ᱵᱷᱤᱭᱩ, ᱱᱚᱣᱟ ᱫᱚ ᱴᱚᱯ ᱵᱷᱤᱭᱩ᱾ ᱱᱚᱸᱰᱮ ᱠᱷᱚᱱ ᱦᱚᱸ ᱦᱚᱲ ᱪᱟᱞᱟᱜ ᱜᱮᱭᱟ ᱠᱚ, ᱱᱚᱸᱰᱮ ᱠᱷᱚᱱ ᱦᱚᱸ ᱱᱚᱝᱠᱟ ᱛᱮ ᱪᱟᱞᱟᱜ ᱜᱮᱭᱟ ᱠᱚ ᱯᱩᱨᱟᱹ ᱦᱟᱱᱟ ᱥᱟᱺᱜᱤᱧ ᱫᱷᱟᱹᱵᱤᱡ ᱯᱩᱨᱟᱹ᱾ ᱟᱨ ᱟᱞᱮ ᱫᱚ ᱢᱮᱠᱥᱤᱢᱟᱢ ᱱᱚᱜᱼᱚ ᱱᱚᱸᱰᱮ ᱪᱟᱞᱟᱣ ᱠᱟᱱᱟᱞᱮ, ᱵᱚᱛᱚᱨᱚᱜ ᱜᱮᱭᱟᱞᱮ ᱛᱚ, ᱵᱟᱞᱮ ᱪᱟᱞᱟᱜ ᱜᱮᱭᱟᱞᱮ᱾ ᱟᱨ ᱱᱚᱸᱰᱮ ᱫᱚ ᱢᱤᱫᱴᱤᱡ ᱠᱮᱱᱮᱞ ᱚᱸᱰᱮ ᱪᱟᱞᱟᱣ ᱟᱠᱟᱱᱟ, ᱚᱱᱟ ᱫᱟᱜ ᱫᱚ ᱤᱨᱤᱜᱮᱥᱚᱱ ᱞᱟᱹᱜᱤᱫ ᱯᱩᱨᱟᱹ ᱵᱷᱮᱡᱟ ᱟᱠᱟᱫ ᱠᱚ ᱟᱹᱰᱤ ᱥᱟᱺᱜᱤᱧ ᱛᱮ᱾ ᱛᱚ ᱯᱷᱟᱭᱱᱟᱞᱤ ᱵᱟᱨᱭᱟ ᱜᱟᱛᱮ ᱡᱮ ᱦᱮᱡ ᱞᱮᱱᱟ, ᱛᱟᱦᱮᱸ ᱞᱮᱱᱟ ᱠᱤᱱ ᱚᱸᱰᱮ ᱧᱮᱞᱚᱜ ᱠᱟᱱᱟ ᱠᱤᱱ, ᱚᱸᱰᱮ ᱩᱱᱠᱤᱱᱟᱜ ᱯᱷᱳᱴᱳ ᱥᱩᱴ ᱪᱟᱹᱞᱩᱜ ᱠᱟᱱᱟ᱾ ᱟᱨ ᱱᱤᱛᱚᱜ ᱥᱳᱱᱟ ᱫᱚ ᱠᱮᱢᱮᱨᱟᱢᱮᱱ ᱵᱮᱱᱟᱣ ᱠᱟᱱᱟ ᱱᱚᱜᱼᱚᱭ᱾ ᱛᱚ ᱟᱹᱞᱤᱧ ᱦᱚᱸ ᱩᱴᱷᱟᱹᱭ ᱟᱹᱞᱤᱧ ᱱᱟ ᱯᱷᱳᱴᱳ ᱠᱚ, ᱟᱜᱮ ᱩᱱᱠᱤᱱᱟᱜ ᱩᱴᱷᱟᱹ ᱞᱮᱜᱮ ᱞᱤᱧ, ᱛᱟᱨᱯᱚᱨ ᱟᱹᱞᱤᱧᱟᱜ ᱩᱴᱷᱟᱹ ᱟᱹᱞᱤᱧ ᱱᱟ᱾ ᱮᱛᱚ ᱪᱚᱨᱚᱠ ᱵᱩᱡᱷᱟᱹᱜ ᱠᱟᱱᱟ, ᱯᱷᱳᱴᱳ ᱱᱟ ᱵᱷᱤᱰᱤᱭᱳ ᱨᱮᱱᱟᱜ ᱠᱳᱱᱳ ᱤᱪᱪᱷᱟᱹ ᱜᱮ ᱵᱟᱝ ᱦᱩᱭᱩᱜ ᱠᱟᱱᱟ, ᱢᱚᱱᱮ ᱠᱟᱱᱟ ᱛᱤᱨᱮ ᱛᱩᱯᱩ ᱞᱟᱹᱜᱤᱫ, ᱛᱤᱨᱮ ᱛᱩᱯᱩ ᱪᱟᱞᱟᱜ ᱟᱹᱞᱤᱧ᱾ ᱛᱚ ᱯᱷᱳᱴᱳ ᱠᱚ ᱩᱴᱷᱟᱹᱣ ᱦᱩᱭᱮᱱ ᱛᱟᱞᱮᱭᱟ ᱡᱷᱚᱛᱚ ᱜᱮ᱾ ᱱᱤᱛᱚᱜ ᱫᱚ ᱟᱨ ᱵᱟᱞᱮ ᱛᱤᱸᱜᱩ ᱫᱟᱲᱮᱭᱟᱜ ᱠᱟᱱᱟᱞᱮ ᱱᱟᱦᱟᱜ, ᱱᱤᱛᱚᱜ ᱫᱚ ᱥᱮᱱᱚᱜ ᱟᱞᱮ ᱱᱟ ᱛᱩᱯᱩ ᱞᱟᱹᱜᱤᱫ᱾ ᱱᱩᱝᱠᱩ ᱨᱮᱰᱤ ᱠᱟᱱᱟ ᱠᱚ, ᱡᱷᱚᱛᱚ ᱫᱚᱛᱚ ᱯᱮᱱᱴ ᱠᱚ ᱠᱷᱩᱞᱟᱹᱣᱮᱫᱼᱟ ᱠᱚ, ᱚᱠᱟ ᱫᱚᱛᱚ ᱛᱮ ᱪᱟᱞᱟᱜ ᱞᱟᱹᱜᱤᱫ ᱠᱚ᱾ ᱛᱚ ᱪᱚᱞᱚ ᱱᱤᱛᱚᱜ ᱤᱧ ᱟᱨ ᱵᱟᱝ ᱛᱟᱦᱮᱸ ᱫᱟᱲᱮᱭᱟᱜ ᱠᱟᱹᱱᱟᱹᱧ, ᱯᱩᱨᱟᱹ ᱮᱠᱥᱟᱭᱤᱴᱢᱮᱱᱴ ᱨᱮ ᱢᱮᱱᱟᱹᱧ᱾ ᱪᱚᱞᱚ᱾ ᱪᱚᱞᱚ, ᱪᱚᱞᱚ᱾ You say that I'm psychotic, but then you like it like that. It's like every time the conversation changes and I want you right back, right back. You say that I'm hypnotic and that I caught you like that. It's like every time I walk into the room, you know you want what I have, I have. Turn it on, turn it off. Can't tell if I love you right back. ᱵᱟᱭ ᱵᱟᱭ᱾ ᱦᱤᱡᱩᱜ᱾ ᱟᱫᱟ, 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 ᱟᱫᱟ᱾ ᱟᱞᱚᱢ ᱜᱚᱦᱚᱲᱤᱧᱟ᱾ ᱟᱹᱰᱤ ᱡᱷᱟᱹᱞ ᱜᱮᱭᱟ᱾ ᱦᱟᱱᱠᱟᱛᱮ, ᱦᱟᱱᱠᱟᱛᱮ, ᱚᱱᱮ᱾ ᱱᱚᱜᱼᱚ ᱱᱚᱰᱮ ᱚᱱᱮ᱾ ᱜᱨᱤᱯ, ᱜᱨᱤᱯ᱾ ᱚᱱᱟ ᱥᱟᱵ ᱠᱚᱜ ᱢᱮ, ᱦᱳᱭ᱾ ᱚᱸᱰᱮ ᱞᱮᱵᱮᱫ ᱢᱮ᱾ ᱦᱳᱭ᱾ ᱪᱚᱞᱚ᱾ ᱳ, ᱯᱷᱟᱭᱱᱟᱞᱤ ᱯᱚᱦᱚᱸᱪ ᱜᱮᱭᱟ᱾ ᱟᱨ ᱦᱟᱱᱠᱤᱱ ᱫᱚ ᱦᱟᱱᱟ ᱦᱟᱱᱛᱮ ᱨᱮ᱾ ᱛᱩᱯᱩ ᱵᱟᱲᱟ ᱠᱚ ᱪᱟᱵᱟᱭᱮᱱᱟ, ᱛᱩᱯᱩ ᱵᱟᱲᱟ ᱠᱚ, ᱟᱨ ᱦᱟᱱᱠᱤᱱ ᱫᱚ ᱚᱞᱨᱮᱰᱤ ᱨᱮᱰᱤ ᱦᱩᱭ ᱪᱟᱵᱟ ᱟᱠᱟᱱᱟ ᱠᱤᱱ᱾ ᱩᱱᱠᱤᱱ ᱫᱚ ᱚᱞᱨᱮᱰᱤ ᱨᱮᱰᱤ, ᱱᱩᱭ ᱜᱮ ᱠᱟᱹᱴᱤᱡ ᱪᱩᱞᱩᱝ ᱰᱮᱨᱤᱜ ᱠᱟᱱᱟᱭ᱾ ᱟᱨ ᱦᱚᱲ ᱦᱚᱸ ᱟᱹᱰᱤ ᱜᱟᱱ ᱦᱩᱭᱱᱟ ᱠᱚ, ᱵᱟᱝ ᱵᱩᱡᱷᱟᱹᱣ ᱞᱮᱱᱟ, ᱟᱹᱰᱤ ᱜᱟᱱ ᱦᱚᱲ᱾ ᱢᱟᱱᱮ ᱪᱮᱫ ᱞᱟᱹᱭ ᱜᱮᱭᱟ ᱠᱚ, ᱟᱞᱮ 2 ᱜᱷᱚᱱᱴᱟ 3 ᱜᱷᱚᱱᱴᱟ ᱜᱟᱱ ᱛᱩᱯᱩᱭᱮᱱᱟᱞᱮ, ᱟᱫᱚ ᱞᱟᱸᱜᱟ ᱪᱟᱵᱟ ᱟᱠᱟᱱᱟᱞᱮ᱾ ᱱᱤᱛᱚᱜ ᱫᱚ ᱪᱟᱞᱟᱜ ᱟᱞᱮ ᱱᱟᱦᱟᱜ, ᱨᱩᱣᱟᱹᱲ ᱦᱩᱭᱩᱜ ᱛᱟᱞᱮᱭᱟ᱾ ᱛᱚ ᱪᱚᱞᱚ, ᱱᱤᱛᱚᱜ ᱚᱠᱟᱨᱮ ᱪᱟᱞᱟᱜ ᱠᱟᱱᱟᱞᱮ? ᱟᱨᱦᱚᱸ ᱯᱩᱱᱤ ᱢᱟ ᱯᱞᱟᱱ ᱢᱟ ᱛᱟᱦᱮᱸ ᱞᱮᱱᱟ ᱥᱤᱛᱟᱠᱩᱱᱰ, ᱫᱮᱠᱷᱤ ᱪᱟᱞᱟᱜ ᱠᱟᱱᱟᱞᱮ ᱥᱮ ᱵᱟᱝᱟ᱾ ᱥᱤᱛᱟᱠᱩᱱᱰ, ᱥᱤᱛᱟᱠᱩᱱᱰ᱾ ᱟᱜᱮ ᱪᱚᱞᱚ, ᱟᱜᱮ ᱪᱚᱞᱚ, ᱟᱜᱮ ᱪᱚᱞᱚ, ᱟᱜᱮ ᱪᱚᱞᱚ, ᱛᱟᱨᱯᱚᱨᱮ ᱰᱤᱥᱟᱭᱤᱰ ᱟᱞᱮ᱾